ᱦᱟᱱᱛᱮ ᱥᱟᱵ ᱢᱮ, ᱦᱟᱱᱛᱮ ᱥᱟᱵ ᱢᱮ᱾ ᱱᱚᱣᱟ, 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 ᱵᱟᱨ ᱫᱷᱟᱣ, ᱵᱟᱨ ᱫᱷᱟᱣ᱾ ᱱᱚᱣᱟ, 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 ᱱᱚᱣᱟ᱾ ᱡᱟᱸᱜᱟ ᱫᱚ ᱮᱢ ᱪᱤᱠᱟᱹᱭᱮᱫᱟ? ᱛᱚᱵᱮ ᱱᱚᱜᱼᱚᱭ, ᱦᱳᱭ᱾ ᱱᱚᱣᱟ ᱛᱮ ᱢᱤᱫ ᱫᱷᱟᱣ ᱤᱭᱟᱹ ᱢᱮ, ᱱᱚᱣᱟ ᱛᱮ ᱢᱤᱫ ᱫᱷᱟᱣ᱾ ᱱᱚᱣᱟ ᱛᱮ, ᱱᱚᱣᱟ ᱛᱮ, ᱛᱟᱨᱯᱚᱨᱮ ᱞᱩᱛᱩᱨ ᱵᱟᱨ ᱫᱷᱟᱣ᱾ ᱪᱚ, ᱦᱮᱸ? ᱪᱚ᱾ ᱪᱟᱹᱞᱩ ᱪᱟᱞᱟᱜ᱾ ᱢᱮ᱾ ᱯᱟᱜᱽᱞᱟ, ᱯᱟᱜᱽᱞᱟ᱾ ᱦᱟᱯᱮ᱾ ᱤᱱᱟᱹ ᱯᱚᱨᱮ ᱫᱚ ᱚᱱᱟ ᱛᱟᱦᱮᱸ ᱦᱚᱪᱚ᱾ ᱱᱚᱣᱟ, ᱱᱚᱣᱟ, ᱦᱮᱸ? ᱤᱱᱟᱹ ᱯᱚᱨᱮ ᱱᱚᱣᱟ, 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 ᱱᱚᱣᱟ᱾ ᱦᱩᱭᱩᱜᱼᱟ, ᱦᱮᱸ? ᱪᱚᱞᱚ᱾ ᱤᱭᱟᱹᱧ ᱦᱤᱲᱤᱧ ᱠᱮᱜᱼᱟ ᱭᱟ᱾ ᱵᱟᱭ ᱜᱟᱱ ᱞᱮᱱ ᱛᱟᱞᱟᱝ᱾ ᱴᱷᱤᱠ ᱜᱮᱭᱟ ᱛᱟᱦᱮᱸ? ᱦᱤᱲᱤᱧ ᱟᱠᱟᱱᱟ᱾ ᱠᱚᱭᱚᱜ ᱠᱚᱢ ᱥᱮ᱾ ᱦᱤᱡᱩᱜ᱾ ᱵᱟᱠᱚ ᱦᱤᱡᱩᱜ ᱠᱟᱱᱟ, ᱢᱟ, ᱢᱟ, ᱟᱹᱣᱨᱤ ᱠᱚ᱾ ᱱᱚᱣᱟ ᱫᱚ ᱱᱤᱝᱠᱟᱹ ᱜᱤᱧ ᱫᱚᱦᱚ ᱠᱟᱜᱼᱟ᱾ ᱱᱚᱣᱟ ᱜᱮ ᱯᱷᱩᱞᱤᱧ ᱟᱲᱟᱜ ᱛᱟᱦᱮᱸᱫ ᱤᱧ ᱫᱚ᱾ ᱢᱟ᱾ ᱢᱟ, ᱞᱚᱜᱚᱱ ᱥᱮᱴᱮᱨᱚᱜ ᱠᱟᱱᱟ ᱠᱚ᱾ ᱵᱟᱠᱚ ᱦᱤᱡᱩᱜ ᱠᱟᱱᱟ ᱠᱚ᱾ ᱦᱤᱡᱩᱜ ᱜᱮ ᱛᱟᱲᱟᱢ ᱠᱚ ᱟᱨᱟᱢᱵᱚ ᱠᱟᱜ᱾ ᱪᱟᱞᱟᱜ᱾ ᱢᱟ᱾ ᱢᱟᱲᱟᱝ ᱠᱟᱱᱟ, ᱛᱟᱭᱚᱢ ᱠᱟᱱᱟ᱾ ᱦᱩᱭᱱᱟ, ᱤᱧᱟᱹᱜ ᱵᱷᱤᱰᱤᱭᱳ ᱫᱚ ᱦᱩᱭᱱᱟ᱾